ᱥᱟᱱᱟᱢ ᱜᱟᱛᱮ ᱠᱚ, ᱤᱧᱟᱹᱜ ᱱᱚᱣᱟ ᱜᱞᱳᱵᱟᱞ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱟᱨ ᱤᱧ ᱜᱮ ᱯᱚᱧᱪᱩ ᱴᱩᱰᱩ᱾ ᱛᱮᱦᱮᱧ ᱫᱚ ᱱᱚᱜᱼᱚᱭ ᱨᱟᱡᱮᱱᱫᱨᱚ ᱱᱚᱜᱚᱨ ᱠᱷᱚᱱ ᱠᱟᱞᱟᱯᱟᱱᱤ ᱪᱟᱞᱟᱣ ᱦᱩᱭᱩᱜ ᱠᱟᱱᱟ, ᱠᱟᱞᱟᱠᱩᱸᱰ᱾ ᱟᱨ ᱚᱠᱚᱭ ᱠᱚᱞᱮ ᱪᱟᱞᱟᱜ ᱠᱟᱱᱟ, ᱚᱱᱟ ᱠᱚᱜᱮᱧ ᱫᱮᱠᱷᱟᱣ ᱵᱚᱱᱟ᱾ ᱱᱩᱭ ᱫᱚ ᱦᱩᱭᱩᱜ ᱠᱟᱱᱟᱭ ᱤᱞᱤ᱾ ᱡᱚᱦᱟᱨ ᱜᱮ᱾ ᱩᱱᱠᱤᱱ ᱫᱚ ᱦᱟᱱᱛᱮ ᱠᱤᱱ ᱪᱟᱞᱟᱣ ᱠᱟᱱᱟ, ᱦᱤᱡᱩᱜ ᱟᱹᱠᱤᱱ ᱦᱟᱸᱜ᱾ ᱴᱨᱮᱱ ᱨᱮ ᱫᱮᱡ ᱞᱮᱱᱠᱷᱟᱱ ᱩᱱᱤ ᱥᱟᱞᱟᱜ ᱫᱚᱧ ᱧᱟᱯᱟᱢ ᱦᱚᱪᱚ ᱵᱚᱱᱟ᱾ ᱴᱷᱤᱠ ᱜᱮᱭᱟ ᱛᱟᱦᱚᱞᱮ ᱜᱟᱛᱮ ᱠᱚ, ᱢᱟ ᱟᱨᱦᱚᱸ ᱱᱚᱜᱼᱚᱭ ᱪᱟᱞᱟᱣ ᱦᱩᱭᱩᱜ ᱠᱟᱱᱟ ᱦᱟᱸᱜ᱾ ᱟᱨ ᱱᱚᱰᱮ ᱠᱷᱚᱱ ᱫᱚ ᱦᱟᱸᱜ ᱞᱮ ᱪᱟᱞᱟᱜᱼᱟ, ᱱᱚᱰᱮ ᱠᱷᱚᱱ ᱫᱚ ᱢᱚᱦᱩ ᱪᱟᱞᱟᱜ ᱟᱞᱮ, ᱢᱚᱦᱩ ᱠᱷᱚᱱ ᱫᱚ ᱦᱟᱸᱜ ᱦᱟᱱᱛᱮ ᱟᱨᱦᱚᱸ ᱴᱨᱮᱱ ᱢᱮᱱᱟᱜᱼᱟ, ᱴᱨᱮᱱ ᱛᱮᱜᱮ ᱱᱟᱜ ᱞᱮ ᱪᱟᱞᱟᱜᱼᱟ᱾ ᱴᱷᱤᱠ ᱜᱮᱭᱟ, ᱚᱱᱟ ᱠᱚ ᱦᱟᱸᱜ ᱵᱮᱥ ᱞᱮᱠᱟᱧ ᱫᱮᱠᱷᱟᱣ ᱟᱵᱚᱱᱟ᱾ ᱢᱟ ᱛᱟᱦᱚᱞᱮ ᱟᱨᱦᱚᱸ ᱛᱚᱸᱜᱮ ᱨᱮ ᱛᱟᱦᱮᱱ ᱛᱟᱵᱚᱱ ᱯᱮ᱾ ᱱᱚᱜᱼᱚ ᱱᱚᱣᱟ ᱴᱨᱮᱱ ᱛᱮᱜᱮ ᱱᱟᱜ ᱞᱮ ᱪᱟᱞᱟᱜᱼᱟ ᱢᱚᱦᱩ ᱫᱷᱟᱹᱵᱤᱡ ᱫᱚ᱾ ᱥᱟᱱᱟᱢ ᱠᱚᱵᱚᱱ ᱧᱮᱞ ᱫᱟᱲᱮᱭᱟᱜ ᱠᱟᱱᱟ᱾ ᱢᱟ ᱠᱟᱹᱴᱤᱡ ᱫᱚᱨᱥᱚᱠ ᱠᱚ ᱨᱚᱲ ᱧᱚᱜ ᱟᱠᱚ ᱢᱮ᱾ ᱛᱮᱦᱮᱧ ᱫᱚᱞᱮ ᱥᱮᱱᱚᱜ ᱠᱟᱱᱟ ᱯᱟᱛᱟᱞᱯᱟᱱᱤ, ᱯᱟᱛᱟᱞᱯᱟᱱᱤ ᱠᱷᱚᱱ ᱠᱟᱞᱟᱠᱩᱸᱰ ᱫᱟᱬᱟᱱ ᱞᱮ ᱥᱮᱱᱚᱜ ᱠᱟᱱᱟ᱾ ᱵᱟᱹᱵᱩ ᱞᱤᱧ ᱤᱫᱤᱭᱮ ᱠᱟᱱᱟ, ᱵᱟᱹᱵᱩ ᱦᱮᱡ ᱟᱠᱟᱱᱟᱭ ᱛᱚ᱾ ᱱᱚᱜᱼᱚᱭ ᱱᱤᱛᱚᱜ ᱫᱚᱞᱮ ᱧᱟᱯᱟᱢ ᱮᱱᱟ ᱢᱚᱦᱩ ᱴᱮᱥᱚᱱ ᱨᱮ᱾ ᱢᱟ ᱞᱟᱹᱭ ᱧᱚᱜ ᱟᱠᱚ ᱢᱮ ᱫᱚᱨᱥᱚᱠ ᱠᱚ ᱠᱟᱹᱴᱤᱡ᱾ ᱡᱚᱦᱟᱨ᱾ ᱟᱨ ᱠᱟᱞᱟᱠᱩᱸᱰ ᱱᱟᱜ ᱪᱟᱞᱟᱣ ᱦᱩᱭᱩᱜ ᱠᱟᱱᱟ᱾ ᱟᱨ ᱯᱩᱨᱟᱹ ᱟᱹᱰᱤ ᱢᱚᱡᱟ ᱱᱟᱜ ᱱᱚᱜᱼᱚᱭ ᱚᱱᱠᱟᱱᱟᱜ ᱩᱭᱦᱟᱹᱨ ᱦᱩᱭ ᱠᱟᱱᱟ᱾ ᱦᱟᱯᱮ ᱱᱤᱛᱚᱜ ᱚᱠᱟ ᱯᱞᱟᱴᱯᱷᱚᱨᱢ ᱨᱮ ᱱᱟᱜ ᱞᱟᱜᱟᱣ ᱠᱟᱱᱟ ᱴᱨᱮᱱ, ᱚᱱᱟ ᱱᱟᱜ ᱠᱟᱹᱡ ᱱᱟᱥᱮᱱᱟᱜ ᱤᱱᱠᱩᱭᱟᱨᱤ ᱧᱚᱜ ᱟᱛᱮᱱ, ᱤᱱᱠᱩᱭᱟᱨᱤ ᱧᱚᱜ ᱟᱛᱮᱱ ᱵᱟᱠᱷᱟᱱ ᱚᱰᱚᱠ ᱦᱩᱭᱩᱜᱼᱟ᱾ ᱟᱨ ᱱᱩᱭ ᱛᱟᱨᱟᱝ ᱵᱟᱹᱵᱩ, ᱵᱟᱹᱵᱩ ᱢᱟ ᱠᱟᱹᱴᱤᱡ ᱦᱟᱭ ᱧᱚᱜ ᱟᱠᱚ ᱢᱮ᱾ ᱦᱟᱭ ᱢᱮ, ᱦᱟᱭ, ᱦᱟᱭ ᱢᱮ ᱵᱟ, ᱦᱟᱭ ᱢᱮ᱾ ᱞᱟᱡᱟᱜ ᱠᱟᱱᱟᱭ ᱛᱟᱞᱮ᱾ ᱵᱟᱹᱵᱩ ᱫᱚ ᱟᱹᱰᱤ ᱡᱳᱨ ᱜᱮ ᱞᱟᱡᱟᱣᱮᱱ ᱛᱟᱞᱮᱭᱟ᱾ ᱴᱷᱤᱠ ᱜᱮᱭᱟ ᱛᱟᱦᱚᱞᱮ ᱜᱟᱛᱮ ᱠᱚ, ᱢᱟ ᱚᱠᱟ ᱴᱨᱮᱱ ᱨᱮ, ᱚᱱᱟ ᱴᱨᱮᱱ ᱨᱮᱱᱟᱜ ᱫᱮᱡ ᱟᱛᱮᱫ ᱤᱧ ᱥᱚᱢᱚᱭ ᱤᱧ ᱫᱮᱠᱷᱟᱣ ᱟᱵᱚᱱᱟ᱾ ᱢᱟ ᱟᱨᱚ ᱛᱚᱸᱜᱮ ᱨᱮ ᱛᱟᱦᱮᱱ ᱛᱟᱵᱚᱱ ᱯᱮ᱾ ᱱᱚᱜᱼᱚ ᱱᱚᱣᱟ ᱴᱨᱮᱱ ᱛᱮᱜᱮ ᱦᱟᱸᱜ ᱩᱴᱷᱟᱹᱣ ᱦᱩᱭᱩᱜ ᱞᱟᱹᱜᱤᱫ᱾ ᱴᱨᱮᱱ ᱠᱚ ᱱᱚᱜᱼᱚ ᱱᱚᱝᱠᱟ ᱯᱩᱨᱟᱹ ᱡᱟᱦᱟᱸ ᱞᱮᱠᱟ ᱢᱮᱱᱟᱜᱼᱟ ᱚᱱᱠᱟ ᱜᱮ ᱯᱩᱨᱟᱹ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱦᱟᱸᱰᱮ ᱦᱚᱸ ᱢᱮᱱᱟᱜᱼᱟ, ᱪᱚᱞᱚ᱾ ᱱᱤᱛᱚᱜ ᱫᱚ ᱴᱨᱮᱱ ᱮ ᱟᱲᱟᱜ ᱠᱮᱜᱼᱟ᱾ ᱱᱚᱜᱼᱚᱭ ᱪᱟᱞᱟᱜ ᱠᱟᱱᱟᱞᱮ᱾ ᱟᱨ ᱴᱨᱮᱱ ᱨᱮ ᱱᱚᱜᱼᱚ ᱱᱚᱝᱠᱟ ᱵᱷᱤᱲᱚᱜ ᱠᱟᱱᱟ᱾ ᱧᱮᱞ ᱫᱟᱲᱮᱭᱟᱜ ᱠᱟᱱᱟ ᱵᱚᱱ᱾ ᱱᱚᱣᱟ ᱫᱚ ᱮᱥᱤ ᱵᱩᱜᱤ ᱠᱟᱱᱟ ᱦᱟᱸᱜ, ᱟᱨ ᱮᱥᱤ ᱵᱩᱜᱤ ᱠᱟᱱᱟ ᱱᱚᱣᱟ ᱫᱚ᱾ ᱠᱚᱢ ᱫᱷᱟᱨᱟ ᱜᱮ ᱵᱷᱤᱲᱚᱜ ᱠᱟᱱᱟ, ᱟᱨ ᱮᱴᱟᱜ ᱠᱚᱨᱮ ᱫᱚ ᱟᱹᱰᱤ ᱡᱳᱨ ᱜᱮ ᱵᱷᱤᱲᱚᱜ ᱠᱟᱱᱟ᱾ ᱴᱷᱤᱠ ᱜᱮᱭᱟ, ᱛᱟᱦᱚᱞᱮ ᱜᱟᱛᱮ ᱠᱚ, ᱱᱚᱜᱼᱚᱭ ᱵᱚᱱ ᱧᱮᱞᱮᱫ ᱜᱮᱭᱟ, ᱪᱟᱞᱟᱜ ᱠᱟᱱᱟᱞᱮ ᱦᱟᱸᱜ ᱱᱤᱛᱚᱜ ᱫᱚ ᱠᱟᱞᱟᱠᱩᱸᱰ᱾ ᱯᱩᱭᱞᱩ ᱫᱚ ᱦᱟᱸᱜ ᱯᱟᱛᱟᱞᱯᱟᱹᱲᱤ, ᱛᱟᱭᱚᱢ ᱛᱮᱫᱚ ᱠᱟᱞᱟᱠᱩᱸᱰ᱾ ᱴᱷᱤᱠ ᱜᱮᱭᱟ, ᱛᱟᱦᱚᱞᱮ ᱜᱟᱛᱮ ᱠᱚ, ᱥᱮ ᱥᱮᱱ ᱞᱮᱱ ᱜᱮᱵᱚᱱ᱾ ᱟᱨ ᱱᱤᱛᱚᱜ ᱫᱚ ᱱᱚᱜᱼᱚᱭ ᱴᱤᱴᱤ ᱦᱮᱡ ᱮᱱᱟ᱾ ᱱᱚᱜᱼᱚᱭ ᱱᱤᱛᱚᱜ ᱫᱚ ᱱᱚᱰᱮ ᱯᱟᱛᱟᱞᱯᱟᱹᱱᱤ ᱥᱴᱮᱥᱚᱱ ᱠᱟᱱᱟ᱾ ᱟᱨ ᱱᱚᱰᱮ ᱫᱚ ᱦᱟᱸᱜ ᱱᱤᱛᱚᱜ ᱫᱚ ᱢᱟᱲᱟᱝ ᱥᱮᱫ ᱨᱮ ᱪᱮᱫ ᱢᱮᱱᱟᱜᱼᱟ? ᱢᱟᱲᱟᱝ ᱥᱮᱫ ᱨᱮ? ᱢᱟᱲᱟᱝ ᱥᱮᱫ ᱨᱮ ᱡᱷᱟᱨᱱᱟ ᱫᱟᱜ᱾ ᱡᱷᱟᱨᱱᱟ ᱫᱟᱜ? ᱵᱟᱝᱟ, ᱱᱤᱛᱚᱜ ᱱᱚᱣᱟ ᱥᱴᱮᱥᱚᱱ ᱨᱮ ᱪᱮᱫ ᱢᱮᱱᱟᱜᱼᱟ? ᱱᱚᱣᱟ ᱥᱴᱮᱥᱚᱱ ᱨᱮᱫᱚ ᱢᱤᱭᱩᱡᱤᱭᱟᱢ ᱢᱮᱱᱟᱜᱼᱟ᱾ ᱟᱨ ᱱᱚᱜᱼᱚᱭ ᱚᱨᱡᱚ ᱵᱮᱴᱟ ᱛᱟᱲᱟᱢ ᱟᱠᱟᱫ ᱛᱟᱞᱮ᱾ ᱢᱟ, ᱦᱟᱭ ᱧᱚᱜ ᱟᱠᱚ ᱢᱮ᱾ ᱦᱟᱭ ᱢᱮ᱾ ᱦᱮᱸ᱾ ᱦᱮᱸ᱾ ᱱᱚᱜᱼᱚᱭ᱾ ᱚᱲᱟᱜ ᱠᱚᱨᱮᱱᱟᱜ ᱠᱚ ᱧᱮᱞ ᱦᱩᱭᱩᱜ ᱠᱟᱱᱟ᱾ ᱴᱷᱤᱠ ᱜᱮᱭᱟ, ᱱᱚᱜᱼᱚᱭ ᱡᱟᱦᱟᱸ ᱛᱤᱱᱟᱹᱜ ᱦᱚᱲ ᱱᱤᱛᱚᱜ ᱵᱚᱱ ᱧᱮᱞᱮᱫ ᱠᱚᱣᱟ, ᱥᱟᱱᱟᱢ ᱦᱚᱲ ᱜᱮ ᱴᱩᱨᱤᱥᱴ ᱞᱮᱠᱟ ᱛᱮᱦᱮᱧ ᱫᱚᱠᱚ ᱪᱟᱞᱟᱜ ᱠᱟᱱᱟ᱾ ᱟᱨ ᱫᱷᱩᱣᱟᱹᱜ ᱠᱟᱱᱟ ᱚᱱᱮ᱾ ᱟᱨ ᱴᱨᱮᱱ ᱢᱟ ᱱᱚᱜᱼᱚᱭ ᱵᱚᱱ ᱧᱮᱞᱮᱫ ᱜᱮᱭᱟ, ᱯᱩᱨᱟᱹ ᱦᱮᱨᱤᱴᱮᱡᱽ ᱴᱨᱮᱱ ᱠᱟᱱᱟ᱾ ᱟᱨ ᱟᱹᱰᱤ ᱵᱮᱥ ᱵᱩᱡᱷᱟᱹᱜ ᱠᱟᱱᱟ, ᱯᱩᱨᱟᱹ ᱨᱟᱹᱥᱠᱟᱹ ᱜᱮ᱾ ᱠᱟᱞᱟᱠᱩᱸᱰ ᱦᱟᱸᱜ ᱞᱮ ᱥᱮᱴᱮᱨᱚᱜ ᱠᱟᱱᱟ ᱦᱟᱸᱜ᱾ ᱴᱨᱮᱱ ᱠᱚᱨᱮ ᱦᱚᱸ ᱯᱩᱨᱟᱹ ᱪᱤᱛᱟᱹᱨ ᱠᱚ ᱟᱹᱰᱤ ᱪᱮᱦᱨᱟ ᱮᱢ ᱟᱠᱟᱫᱼᱟᱭ᱾ ᱱᱚᱜᱼᱚᱭ, ᱢᱟ ᱟᱢ ᱠᱟᱹᱴᱤᱡ ᱨᱚᱲ ᱧᱚᱜ ᱢᱮ᱾ ᱟᱹᱰᱤ ᱵᱮᱥ ᱵᱩᱡᱷᱟᱹᱜ ᱠᱟᱱᱟ ᱱᱟᱜ᱾ ᱛᱮᱦᱮᱧ ᱫᱚ ᱱᱟᱜ ᱟᱹᱰᱤ ᱫᱤᱱ ᱯᱚᱨᱮ ᱠᱚᱭᱞᱟ ᱜᱟᱹᱰᱤ ᱨᱮ ᱫᱮᱡ ᱦᱩᱭ ᱠᱟᱱᱟ᱾ ᱯᱩᱨᱟᱹ ᱨᱟᱦᱞᱟ ᱫᱷᱩᱣᱟᱹ ᱛᱮ ᱮᱥᱮᱫ ᱟᱠᱟᱫᱼᱟ᱾ ᱟᱨ ᱱᱤᱛᱚᱜ ᱫᱚ ᱱᱟᱜ ᱢᱤᱭᱩᱡᱤᱭᱟᱢ ᱥᱮᱫ ᱱᱟᱜ ᱞᱮ ᱢᱟᱲᱟᱝᱚᱜ ᱠᱟᱱᱟ᱾ ᱚᱸᱰᱮ ᱱᱟᱜ ᱟᱹᱰᱤ ᱡᱷᱟᱠᱟᱥ ᱪᱤᱛᱟᱹᱨ ᱠᱚ ᱱᱟᱜ ᱞᱮ ᱫᱮᱠᱷᱟᱣ ᱟᱯᱮᱭᱟ᱾ ᱴᱷᱤᱠ ᱜᱮᱭᱟ, ᱛᱟᱦᱚᱞᱮ ᱜᱟᱛᱮ ᱠᱚ᱾ ᱱᱚᱰᱮ ᱫᱚ ᱦᱩᱭᱩᱜ ᱠᱟᱱᱟ ᱯᱟᱛᱟᱞᱯᱟᱱᱤ, ᱥᱟᱱᱟᱢ ᱠᱚᱜᱮ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱫᱚ ᱯᱟᱛᱟᱞ, ᱡᱟᱦᱟᱸ ᱚᱛ ᱵᱷᱤᱛᱨᱤ ᱠᱚ ᱞᱟᱹᱭᱮᱜᱼᱟ, ᱚᱱᱟᱜᱮ ᱦᱟᱸᱜ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱡᱷᱟᱨᱱᱟ ᱫᱟᱜ᱾ ᱱᱚᱜᱼᱚᱭ ᱡᱷᱟᱨᱱᱟ ᱱᱟᱥᱮ ᱱᱟᱥᱮ ᱞᱤᱸᱡᱤᱱ ᱠᱟᱱᱟ᱾ ᱟᱨ ᱱᱚᱰᱮ ᱫᱚ ᱯᱩᱨᱟᱹ ᱟᱹᱰᱤ ᱜᱟᱹᱦᱤᱨᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱫᱚ ᱯᱟᱛᱟᱞᱯᱟᱱᱤ ᱨᱮ ᱴᱟᱴᱤᱭᱟ ᱵᱷᱮᱞ ᱠᱚ ᱛᱮᱭᱟᱨ ᱟᱠᱟᱫᱮᱭᱟ, ᱩᱱᱤᱜᱤᱧ ᱫᱮᱠᱷᱟᱣ ᱟᱵᱚᱱᱟ ᱵᱮᱥ ᱞᱮᱠᱟ ᱫᱷᱟᱨᱟ᱾ ᱴᱟᱴᱤᱭᱟ ᱵᱷᱮᱞ, ᱡᱟᱦᱟᱸᱭ ᱫᱚ ᱢᱤᱫᱴᱤᱡ ᱟᱹᱫᱤᱵᱟᱹᱥᱤ ᱵᱷᱮᱞ ᱡᱟᱹᱛᱤ ᱨᱤᱱᱤᱡ ᱢᱤᱫᱴᱤᱡ ᱱᱮᱛᱟ ᱛᱟᱦᱮᱸ ᱞᱮᱱᱟᱭ᱾ ᱱᱩᱭ ᱵᱚᱱ ᱧᱮᱞ ᱫᱟᱲᱮᱭᱟᱭ ᱠᱟᱱ ᱜᱮᱭᱟ, ᱱᱩᱭ ᱫᱚ ᱴᱟᱴᱤᱭᱟ ᱵᱷᱮᱞ, ᱟᱹᱫᱤᱵᱟᱹᱥᱤ ᱨᱤᱱᱤᱡ ᱟᱹᱰᱤ ᱴᱟᱬᱩᱣᱟ ᱱᱮᱛᱟ ᱛᱟᱦᱮᱸ ᱞᱮᱱᱟᱭ᱾ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ, ᱧᱮᱞ ᱢᱟᱵᱚ᱾ C for? B for? Book, book. A for Papa, B for Papa, C for Papa, D for Papa. Very easy English. Very much English. Wow, wow, wow. ᱱᱤᱛᱚᱜ ᱫᱚ ᱚᱞᱨᱮᱰᱤ ᱠᱟᱞᱟᱠᱩᱱᱰ ᱞᱮ ᱥᱮᱴᱮᱨ ᱟᱠᱟᱱᱟ᱾ ᱟᱨ ᱱᱚᱜᱼᱚᱭ ᱠᱟᱞᱟᱠᱩᱱᱰ ᱵᱚᱱ ᱧᱮᱞ ᱫᱟᱲᱮᱭᱟᱜ, ᱠᱟᱞᱟᱠᱩᱱᱰ ᱥᱴᱮᱥᱚᱱ᱾ ᱟᱨ ᱟᱹᱰᱤ ᱪᱮᱨᱦᱟ ᱦᱤᱡᱩᱜ ᱥᱚᱢᱚᱭ ᱵᱩᱨᱩ ᱠᱚ ᱟᱹᱰᱤ ᱪᱮᱨᱦᱟ ᱵᱩᱡᱷᱟᱹᱣ ᱮᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱨᱟᱝ ᱴᱨᱮᱱ᱾ ᱟᱨ ᱠᱟᱞᱟᱠᱩᱱᱰ ᱱᱚᱣᱟ ᱵᱳᱨᱰ ᱦᱩᱭᱩᱜ ᱠᱟᱱᱟ, ᱚᱱᱮ ᱛᱟᱨᱟ ᱠᱟᱞᱟᱠᱩᱱᱰ ᱵᱳᱨᱰ᱾ ᱴᱷᱤᱠ ᱜᱮᱭᱟ, ᱱᱤᱛᱚᱜ ᱫᱚ ᱡᱚᱢ ᱠᱚᱢᱟᱞᱮ ᱟᱹᱜᱩ ᱠᱟᱜᱼᱟ᱾ ᱱᱚᱜᱼᱚᱭ ᱟᱨ ᱚᱱᱟᱜᱮ ᱡᱤᱞ ᱫᱟᱠᱟ ᱞᱮ ᱟᱹᱜᱩ ᱠᱟᱜᱼᱟ, ᱚᱱᱟ ᱜᱮᱞᱮ ᱡᱚᱢᱟ᱾ ᱟᱨ ᱱᱚᱰᱮ ᱫᱚ ᱡᱚᱢᱟᱜ ᱫᱚ ᱥᱩᱵᱤᱫᱷᱟ ᱵᱟᱹᱱᱩᱜᱼᱟ, ᱴᱨᱮᱱ ᱨᱮᱜᱮ ᱡᱚᱢᱟᱜ ᱢᱮᱱᱟᱜᱼᱟ, ᱠᱩᱞᱤ ᱠᱟᱱ ᱛᱟᱦᱮᱱ ᱠᱚ ᱦᱮᱱᱟᱝ᱾ ᱟᱨ ᱡᱟᱦᱟᱸᱭ ᱠᱚᱵᱚᱱ ᱦᱤᱡᱩᱜ ᱠᱷᱟᱱ ᱫᱚ ᱡᱚᱢ ᱟᱥᱟ ᱛᱮ ᱵᱚ ᱦᱤᱡᱩᱜ ᱠᱷᱟᱱ ᱱᱚᱰᱮ ᱫᱚ 60 ᱴᱟᱠᱟ ᱨᱮᱱᱟᱜ ᱯᱮᱭᱟ ᱜᱩᱞᱜᱩᱞᱟᱹ ᱧᱟᱢᱚᱜᱼᱟ᱾ ᱦᱳᱭ, ᱟᱨ ᱡᱚᱢ ᱫᱚ ᱱᱚᱰᱮ ᱫᱚ ᱤᱱᱤᱡ ᱵᱮᱥ ᱫᱚ ᱞᱟᱡ ᱯᱮᱨᱮᱡ ᱫᱚ ᱡᱚᱢ ᱫᱚ ᱵᱟᱭ ᱧᱟᱢᱚᱜᱼᱟ᱾ ᱧᱟᱢᱚᱜ ᱨᱮᱦᱚᱸ ᱟᱵᱚ ᱫᱤᱥᱚᱢ ᱞᱮᱠᱟ ᱫᱚ, ᱟᱨ ᱟᱵᱚ ᱚᱱᱛᱮ ᱫᱚ, ᱟᱞᱮ ᱚᱱᱛᱮ ᱫᱚ 10 ᱴᱟᱠᱟ ᱨᱮᱱᱟᱜ ᱜᱩᱞᱜᱩᱞᱟᱹ ᱦᱚᱸ ᱯᱩᱨᱟᱹ ᱞᱟᱡ ᱯᱮᱨᱮᱡ᱾ ᱟᱨ ᱱᱚᱛᱮ ᱫᱚ ᱚᱠᱟᱨᱮ ᱢᱤᱫᱴᱤᱡ ᱜᱟᱱ ᱥᱮ 60 ᱴᱟᱠᱟ ᱨᱮᱱᱟᱜ ᱯᱮᱭᱟ ᱠᱚ ᱮᱢᱚᱜᱼᱟ, ᱢᱤᱫᱴᱤᱡ 20 ᱴᱟᱠᱟ ᱫᱟᱢ᱾ ᱴᱷᱤᱠ ᱜᱮᱭᱟ, ᱚᱱᱟᱜᱮ ᱱᱚᱜᱼᱚᱭ ᱱᱤᱛᱚᱜ ᱫᱚᱞᱮ ᱞᱟᱦᱟ ᱥᱮᱱ ᱮᱱᱟ᱾ ᱴᱷᱤᱠ ᱜᱮᱭᱟ, ᱛᱟᱦᱚᱞᱮ ᱢᱟ ᱟᱨᱦᱚᱸ ᱛᱚᱸᱜᱮ ᱨᱮ ᱛᱟᱦᱮᱱ ᱛᱟᱵᱚᱱ ᱯᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱪᱚᱞᱚ ᱵᱚᱱ ᱜᱟᱛᱮ ᱠᱚ᱾ ᱵᱟᱹᱱᱩᱜᱼᱟ ᱫᱚ? ᱱᱚᱰᱮ ᱢᱟᱲᱟᱝ ᱠᱚ ᱛᱟᱦᱮᱱ ᱠᱟᱱ ᱛᱟᱦᱮᱱ ᱥᱮ ᱪᱮᱫ? ᱯᱩᱨᱟᱹ, ᱦᱮᱸ? ᱥᱮᱬᱟ, ᱟᱵᱚ ᱡᱟᱦᱟᱸ ᱞᱮᱠᱟ ᱥᱤᱢᱲᱤ ᱯᱟᱲ ᱚᱱᱛᱮ ᱵᱩᱨᱩ ᱵᱷᱤᱛᱨᱤ ᱵᱟ? ᱩᱱᱠᱩ ᱫᱚ ᱢᱟᱱᱮ ᱟᱵᱚ ᱫᱤᱥᱚᱢ ᱠᱷᱟᱹᱞᱤ ᱪᱮᱫ ᱥᱟᱢᱟᱱ ᱤᱫᱤ ᱜᱮᱠᱚ ᱦᱮᱡ ᱞᱮᱱ ᱫᱚ᱾ ᱵᱚᱦᱚᱜ ᱦᱟᱱᱟ ᱯᱟᱥᱴᱟ ᱤᱫᱤ᱾ ᱵᱚᱦᱚᱜ ᱱᱤᱛᱚᱜ ᱦᱟᱱᱟ ᱤᱧᱡᱤᱱ ᱦᱟᱱᱛᱮ ᱢᱟᱲᱟᱝ ᱥᱮᱫ ᱞᱟᱜᱟᱣ᱾ ᱵᱟᱭ ᱴᱷᱤᱠᱟᱹ ᱠᱟᱱᱟ ᱵᱟᱹᱵᱩ᱾ ᱢᱟᱲᱟᱝ ᱥᱮᱫ ᱥᱮᱱᱚᱜ ᱠᱟᱱᱟ, ᱢᱮᱫ ᱦᱚᱸ ᱠᱚᱭᱚᱜ ᱮᱭᱟ᱾ ᱟᱨ ᱱᱚᱜᱼᱚᱭ ᱱᱤᱛᱚᱜ ᱫᱚ ᱱᱚᱣᱟ ᱜᱟᱰᱟ ᱥᱮᱫ ᱞᱮ ᱟᱬᱜᱚ ᱟᱠᱟᱱᱟ᱾ ᱱᱚᱣᱟ ᱫᱚ ᱦᱩᱭᱩᱜ ᱠᱟᱱᱟ ᱠᱟᱞᱟᱠᱩᱸᱰ ᱜᱟᱰᱟ᱾ ᱟᱨ ᱱᱩᱠᱩ ᱡᱟᱦᱟᱸᱭ ᱦᱚᱲ ᱠᱚᱵᱚᱱ ᱧᱮᱞᱮᱫ ᱠᱚᱣᱟ ᱱᱤᱛᱚᱜ, ᱥᱟᱱᱟᱢ ᱦᱚᱲ ᱜᱮ ᱯᱤᱠᱱᱤᱠ ᱞᱮᱠᱟ ᱠᱚ ᱦᱮᱡ ᱟᱠᱟᱱᱟ᱾ ᱱᱩᱠᱩ ᱵᱚᱱ ᱧᱮᱞᱮᱫ ᱠᱚᱜᱮᱭᱟ ᱥᱟᱱᱟᱢ ᱦᱚᱲ ᱠᱚ᱾ ᱟᱨ ᱱᱤᱛᱚᱜ ᱫᱚ ᱱᱚᱜᱼᱚᱭ ᱪᱟᱞᱟᱣ ᱦᱩᱭᱩᱜ ᱠᱟᱱᱟ ᱦᱟᱸᱜ᱾ ᱱᱚᱜᱼᱚᱭ ᱱᱚᱛᱮ ᱦᱚᱸ ᱱᱚᱜᱼᱚ ᱱᱚᱝᱠᱟ ᱧᱮᱞᱚᱜ ᱠᱟᱱᱟ, ᱥᱟᱱᱟᱢ ᱠᱚ ᱧᱮᱞ᱾ ᱱᱤᱛᱚᱜ ᱫᱚ ᱠᱟᱞᱟᱠᱩᱱᱰ ᱞᱮ ᱥᱮᱴᱮᱨ ᱟᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱡᱟᱹᱯᱩᱫ ᱫᱤᱱ ᱫᱚ ᱟᱹᱰᱤ ᱡᱳᱨ ᱯᱩᱨᱟᱹ ᱯᱮᱨᱮᱡ ᱜᱮ ᱛᱟᱦᱮᱱᱟ, ᱱᱤᱛᱚᱜ ᱫᱚ ᱨᱚᱦᱚᱲ ᱪᱟᱵᱟ ᱟᱠᱟᱱᱟ᱾ ᱩᱢ ᱟᱨ ᱵᱟᱲᱟ ᱠᱟᱛᱮᱫ ᱡᱚᱢ ᱞᱮ ᱯᱞᱟᱱᱤᱝ ᱮᱫ ᱛᱟᱦᱮᱱ, ᱤᱠᱟᱹ ᱨᱮᱸᱜᱮᱡ ᱡᱟᱞᱟ ᱪᱮᱫ ᱮᱢ ᱞᱟᱹᱭᱟ? ᱟᱨ ᱡᱚᱢ ᱟᱛᱮᱱ ᱜᱮ ᱩᱢ ᱥᱟᱱᱟ ᱠᱟᱱᱟ ᱵᱟᱝ? ᱩᱢ ᱟᱛᱮᱱ ᱤᱭᱟᱹ ᱡᱚᱢ ᱥᱟᱱᱟᱭᱮᱫ ᱞᱮ ᱛᱟᱦᱮᱱ, ᱛᱟᱨᱯᱚᱨᱮ ᱤᱱᱟᱹᱜ ᱜᱮᱞᱮ ᱧᱚᱦᱚᱜ᱾ ᱟᱨ ᱦᱳᱭ, ᱚᱱᱠᱟ ᱫᱚ ᱱᱟᱜ ᱤᱭᱟᱹ ᱵᱨᱚᱭᱞᱟᱨ ᱡᱤᱞ ᱜᱮ ᱱᱟᱜ ᱚᱱᱠᱟ ᱫᱚ, ᱟᱫᱚ ᱜᱟᱰᱟ ᱨᱮᱱᱟᱜ ᱫᱮᱥᱤ ᱥᱤᱢ ᱡᱤᱞ ᱞᱮᱠᱟ ᱵᱩᱡᱷᱟᱹᱜ ᱠᱟᱱᱟ ᱛᱚ, ᱟᱫᱚ ᱚᱱᱟ ᱞᱟᱹᱜᱤᱫ ᱱᱟᱜ ᱞᱟᱹᱭ ᱦᱩᱭᱩᱜ ᱠᱟᱱᱟ ᱫᱮᱥᱤ ᱥᱤᱢ ᱡᱤᱞ ᱞᱮ ᱟᱹᱜᱩ ᱟᱠᱟᱫᱼᱟ᱾ ᱟᱨ ᱯᱩᱨᱟᱹ ᱡᱚᱢ ᱦᱩᱭᱩᱜ ᱠᱟᱱᱟ ᱱᱟᱜ, ᱟᱹᱰᱤ ᱥᱤᱵᱤᱞ᱾ ᱱᱚᱜᱼᱚᱭ ᱵᱚᱱ, ᱱᱚᱜᱼᱚᱭ ᱟᱭᱴᱮᱢ᱾ ᱥᱤᱵᱤᱞ ᱠᱟᱱᱟ ᱥᱮ ᱵᱟᱝ? ᱥᱤᱵᱤᱞ ᱠᱟᱱᱟ ᱥᱮ ᱵᱟᱝ? ᱴᱷᱤᱠ ᱜᱮᱭᱟ, ᱛᱟᱦᱚᱞᱮ ᱜᱟᱛᱮ ᱠᱚ᱾ ᱩᱱᱠᱩ ᱠᱚ ᱫᱮᱠᱷᱟᱣ ᱠᱚ, ᱩᱱᱠᱩ ᱠᱚᱦᱚᱸ, ᱩᱱᱠᱩ ᱫᱚ ᱡᱚᱢ ᱠᱚᱦᱚᱸ ᱵᱟᱠᱚ ᱟᱹᱜᱩ ᱟᱠᱟᱫᱼᱟ᱾ ᱚᱱᱟ ᱞᱟᱹᱜᱤᱫ ᱠᱷᱟᱹᱞᱤ ᱠᱚ ᱮᱱᱮᱡ ᱥᱮᱨᱮᱧ ᱛᱮᱜᱮ ᱱᱟᱜ ᱠᱚ ᱠᱚᱴᱟᱣ ᱧᱚᱜᱮᱜᱼᱟ᱾ ᱩᱱᱠᱩ ᱦᱟᱱᱛᱮ ᱨᱮ, ᱦᱳᱭ᱾ ᱧᱮᱞ ᱫᱟᱲᱮᱭᱟᱠᱚ ᱠᱟᱱ ᱜᱮᱭᱟ ᱵᱚᱱ ᱯᱟᱞᱮᱱ᱾ ᱡᱚᱢ ᱢᱮ᱾ ᱴᱷᱤᱠ ᱜᱮᱭᱟ, ᱛᱟᱦᱚᱞᱮ ᱜᱟᱛᱮ ᱠᱚ, ᱞᱮ ᱡᱚᱢ ᱞᱮᱜᱮ, ᱤᱱᱟᱹ ᱯᱚᱨᱮ ᱱᱟᱜ ᱵᱚ ᱨᱚᱯᱚᱲᱟ᱾ ᱟᱨ ᱦᱟᱯᱮ ᱞᱮ ᱵᱟᱡᱟᱣ ᱧᱚᱜ ᱞᱮᱜᱮ ᱱᱟᱜ, ᱟᱸᱡᱚᱢ ᱧᱚᱜ ᱯᱮ᱾ ᱟᱨ ᱞᱮ ᱵᱟᱡᱟᱣ ᱧᱚᱜᱮᱜᱼᱟ ᱦᱟᱸᱜ, ᱱᱚᱜᱼᱚᱭ ᱛᱟᱞᱮ᱾ Home theatre. ᱪᱮᱫ ᱞᱮᱠᱟ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱥᱟᱱᱟᱢ ᱜᱟᱛᱮ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱣᱟ ᱵᱚᱱ ᱧᱮᱞᱮᱜᱼᱟ, ᱩᱱᱠᱩ ᱠᱚᱫᱚ ᱥᱟᱵᱥᱠᱨᱟᱭᱤᱵ ᱛᱟᱵᱚᱱ ᱯᱮ, ᱤᱱᱟᱹ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸ ᱫᱟᱵᱟᱣ ᱛᱟᱵᱚᱱ ᱯᱮ᱾ ᱟᱨᱦᱚᱸ ᱱᱚᱝᱠᱟ ᱵᱮᱥ ᱡᱟᱭᱜᱟ, ᱱᱟᱯᱟᱭ ᱡᱟᱭᱜᱟ ᱤᱧ ᱫᱮᱠᱷᱟᱣ ᱟᱵᱚᱱᱟ ᱱᱚᱣᱟ ᱵᱞᱚᱜ ᱫᱟᱨᱟᱭ ᱛᱮ᱾ ᱟᱨ ᱱᱤᱛᱚᱜ ᱫᱚ ᱠᱤᱪᱷᱤ ᱱᱚᱰᱮ ᱱᱚᱣᱟ ᱴᱨᱮᱱ ᱵᱷᱤᱛᱨᱤ ᱨᱮᱱᱟᱜ ᱜᱤᱧ ᱫᱮᱠᱷᱟᱣ ᱟᱵᱚᱱ ᱠᱟᱱᱟ᱾ ᱱᱚᱜᱼᱚᱭ ᱫᱚ ᱯᱩᱨᱟᱹ ᱴᱨᱮᱱ ᱨᱮ ᱫᱮᱡ ᱦᱩᱭ ᱠᱟᱱᱟ᱾ ᱱᱚᱣᱟ ᱫᱚ ᱮᱥᱤ ᱴᱨᱮᱱ ᱠᱟᱱᱟ ᱦᱟᱸᱜ᱾ ᱱᱩᱠᱤᱱ ᱫᱟᱫᱟ ᱛᱟᱹᱠᱤᱱ ᱠᱤᱪᱷᱩ ᱠᱤᱱ ᱢᱮᱱ ᱧᱚᱜᱟ᱾ ᱢᱟ, ᱪᱮᱫ ᱞᱮᱠᱟ ᱵᱤᱱ ᱵᱩᱡᱷᱟᱹᱣ ᱠᱮᱜᱼᱟ? ᱪᱮᱫ ᱦᱚᱸ ᱵᱟᱝᱟ, ᱟᱹᱰᱤ ᱯᱷᱟᱥᱴ ᱠᱞᱟᱥ ᱵᱩᱡᱷᱟᱹᱣ ᱮᱱᱟ᱾ ᱯᱷᱟᱥᱴ ᱠᱞᱟᱥ ᱥᱤᱴ ᱨᱮ ᱫᱩᱲᱩᱵ ᱠᱟᱛᱮ ᱞᱮ ᱦᱮᱡ ᱞᱮᱱ ᱛᱟᱦᱮᱸᱫ᱾ ᱟᱨ ᱡᱤᱞ ᱫᱟᱠᱟ ᱟᱹᱜᱩ ᱠᱟᱛᱮ ᱦᱮᱡ ᱦᱩᱭ ᱞᱮᱱ ᱛᱟᱦᱮᱸᱫ, ᱚᱱᱟ ᱢᱟ ᱮᱦᱚᱵ ᱨᱮ ᱟᱯᱰᱮᱴ ᱵᱚ ᱧᱟᱢ ᱞᱮᱫ ᱛᱟᱦᱮᱸᱫ᱾ ᱟᱨ ᱮᱠᱞᱟ ᱜᱮ ᱱᱟᱦᱟᱜ ᱞᱮ ᱡᱚᱢ ᱟᱠᱟᱫᱼᱟ, ᱟᱯᱮ ᱠᱚ ᱵᱟᱞᱮ ᱦᱟᱹᱴᱤᱧ ᱟᱠᱟᱫ ᱯᱮᱭᱟ, ᱚᱱᱟ ᱞᱟᱹᱜᱤᱫ ᱤᱠᱟᱹ ᱱᱟᱦᱟᱜ ᱞᱮ ᱠᱷᱚᱡᱚᱜ ᱠᱟᱱᱟ᱾ ᱟᱨ ᱨᱚᱲ ᱨᱚᱲ ᱛᱩᱞᱩᱡ ᱦᱚᱸ ᱰᱷᱮᱠᱟᱨ ᱚᱰᱚᱠᱚᱜ ᱠᱟᱱᱟ, ᱚᱱᱟ ᱠᱷᱟᱹᱛᱤᱨ ᱦᱚᱸ ᱤᱠᱟᱹ᱾ ᱟᱨ ᱵᱟᱹᱦᱩ ᱠᱩᱪᱤ ᱵᱚᱱ ᱠᱩᱞᱤ ᱧᱚᱜᱮᱭᱟ, ᱪᱮᱫ ᱞᱮᱠᱟ ᱵᱩᱡᱷᱟᱹᱣ ᱠᱮᱜᱼᱟᱭ? ᱟᱹᱰᱤ ᱵᱮᱥ ᱵᱩᱡᱷᱟᱹᱜ ᱠᱟᱱᱟ ᱱᱚᱰᱮ ᱫᱟᱬᱟ ᱦᱮᱡ ᱠᱟᱛᱮ᱾ ᱟᱯᱮ ᱦᱚᱸ ᱦᱤᱡᱩᱜ ᱯᱮ᱾ ᱦᱤᱡᱩᱜ ᱯᱮ ᱟᱨ ᱡᱚᱢᱟᱜ ᱫᱚ ᱥᱟᱶᱛᱮ ᱟᱹᱜᱩ ᱟᱛᱮ ᱟᱨ ᱡᱚᱢᱟᱜ ᱫᱚ ᱥᱟᱶᱛᱮ ᱟᱹᱜᱩ ᱟᱛᱮ ᱦᱤᱡᱩᱜ ᱯᱮ᱾ ᱱᱚᱛᱮᱱᱟᱜ ᱡᱚᱢᱟᱜ ᱢᱟ ᱟᱵᱚ ᱫᱤᱥᱚᱢ ᱞᱮᱠᱟ ᱵᱟᱠᱚ ᱮᱢᱚᱜᱼᱟ, ᱞᱟᱡ ᱦᱚᱸ ᱵᱟᱭ ᱯᱮᱨᱮᱡᱚᱜᱼᱟ᱾ ᱥᱟᱶᱛᱮ ᱡᱚᱢ ᱟᱹᱜᱩ ᱛᱟᱨᱟᱭ ᱯᱮ, ᱟᱹᱰᱤ ᱵᱮᱥ ᱡᱟᱭᱜᱟ ᱠᱟᱱᱟ᱾ ᱟᱨ ᱱᱩᱭ ᱫᱚ ᱦᱮᱸ, ᱵᱚᱞᱚ, ᱵᱷᱮᱨᱤ ᱜᱩᱰ ᱢᱮᱱ, very good. Thank you. Thank you. Okay. ᱡᱟᱭᱦᱳᱠ, ᱟᱹᱰᱤ ᱨᱚᱢᱚᱡᱽ ᱜᱮ ᱵᱩᱡᱷᱟᱹᱣ ᱮᱱᱟ᱾ ᱡᱟᱦᱟᱸᱭ ᱜᱮ ᱮᱴᱟᱜ ᱥᱴᱮᱴ ᱠᱷᱚᱱ ᱫᱷᱚᱨᱮ ᱵᱚᱱ ᱦᱤᱡᱩᱜᱼᱟ, ᱥᱮᱱᱴᱨᱟᱞ ᱤᱱᱰᱤᱭᱟ ᱨᱮ ᱯᱟᱲᱟᱜ ᱠᱟᱱᱟ ᱱᱟᱦᱟᱜ ᱢᱚᱫᱽᱫᱷᱚ ᱯᱨᱚᱫᱮᱥ᱾ ᱤᱱᱫᱳᱨ ᱦᱮᱡ ᱯᱚᱨᱮ ᱱᱟᱦᱟᱜ ᱤᱱᱫᱳᱨ ᱠᱷᱚᱱ ᱢᱚᱦᱩ ᱦᱮᱡ ᱦᱩᱭᱩᱜᱼᱟ᱾ ᱟᱨ ᱢᱚᱦᱩ ᱥᱴᱮᱥᱚᱱ ᱫᱚ ᱱᱟᱦᱟᱜ ᱠᱚ ᱧᱩᱛᱩᱢ ᱟᱠᱟᱫᱼᱟ ᱰᱚᱠᱴᱚᱨ ᱟᱢᱵᱮᱫᱠᱚᱨ ᱱᱚᱜᱚᱨ᱾ ᱚᱱᱟ ᱟᱢᱵᱮᱫᱠᱚᱨ ᱱᱚᱜᱚᱨ ᱠᱷᱚᱱ ᱜᱮ 11ᱴᱟ 5 ᱨᱮ ᱠᱟᱞᱟᱠᱩᱱᱰ ᱴᱨᱮᱱ ᱧᱟᱢᱚᱜᱼᱟ᱾ ᱟᱨ ᱱᱤᱛᱚᱜ ᱵᱷᱳᱨ ᱢᱟ ᱱᱟᱦᱟᱜ ᱰᱮᱞᱤ ᱫᱷᱟᱨᱟ ᱜᱮ ᱪᱟᱹᱞᱩᱜ ᱠᱟᱱᱟ, ᱟᱨ ᱚᱱᱟ ᱯᱚᱨᱮ ᱫᱚ ᱱᱟᱦᱟᱜ ᱪᱮᱫ ᱞᱮᱠᱟ ᱪᱟᱹᱞᱩᱜᱼᱟ ᱵᱟᱲᱟᱭ ᱵᱟᱝᱟ᱾ ᱟᱨ ᱱᱚᱰᱮ ᱫᱚ ᱚᱱᱠᱟ ᱫᱚ ᱦᱳᱭ ᱥᱟᱺᱜᱤᱧ ᱫᱤᱥᱚᱢ ᱠᱷᱚᱱ ᱫᱚ ᱟᱞᱚ ᱵᱚ ᱦᱤᱡᱩᱜ ᱢᱟ᱾ ᱦᱳᱭ, ᱡᱩᱫᱤ ᱯᱟᱠᱟᱯᱟᱠᱤ ᱡᱟᱦᱟᱸ ᱛᱤᱥ ᱱᱚᱣᱟ ᱠᱚᱨᱮ ᱛᱟᱦᱮᱱᱟᱵᱚ ᱠᱤ ᱛᱟᱦᱮᱱ ᱠᱷᱟᱱ ᱵᱚ ᱢᱚᱦᱩ ᱠᱚᱨᱮ ᱱᱚᱰᱮ ᱤᱭᱟᱹ ᱢᱚᱦᱩ ᱨᱮᱦᱚᱸ ᱛᱟᱦᱮᱸ ᱜᱟᱱᱚᱜᱼᱟ, ᱤᱱᱫᱳᱨ ᱨᱮᱦᱚᱸ᱾ ᱡᱟᱦᱟᱸ ᱛᱤᱥ ᱱᱚᱰᱮ ᱤᱱᱫᱳᱨ ᱠᱚ ᱥᱮᱫ ᱨᱮ ᱰᱮᱨᱟ ᱠᱚ ᱵᱮᱱᱟᱜ ᱠᱷᱟᱱ ᱚᱱᱟ ᱴᱟᱭᱤᱢ ᱨᱮ ᱴᱷᱤᱠ, ᱵᱟᱠᱷᱟᱱ ᱱᱚᱝᱠᱟ ᱫᱚ ᱮᱴᱟᱜ ᱥᱴᱮᱴ ᱠᱷᱚᱱ ᱦᱮᱡ ᱠᱟᱛᱮ ᱱᱟᱥᱮᱱᱟᱜ ᱵᱟᱭ ᱡᱩᱛᱟ, ᱚᱱᱠᱟ ᱵᱩᱡᱷᱟᱹᱜ ᱠᱟᱱᱟ᱾ ᱟᱨ ᱪᱚᱞᱚ ᱴᱷᱤᱠ ᱜᱮᱭᱟ, ᱮᱱᱛᱮ ᱨᱮᱦᱚᱸ ᱜᱟᱛᱮ ᱠᱚ ᱟᱵᱚ ᱦᱮᱡ ᱞᱮᱠᱟ ᱵᱚ ᱪᱮᱥᱴᱟᱭ ᱢᱟ, ᱟᱹᱰᱤ ᱵᱮᱥ ᱵᱩᱡᱷᱟᱹᱜ ᱠᱟᱱᱟ᱾ ᱦᱮᱨᱤᱴᱮᱡᱽ ᱴᱨᱮᱱ ᱛᱮᱞᱮ ᱦᱮᱡ ᱮᱱᱟ᱾ ᱦᱮᱨᱤᱴᱮᱡᱽ ᱴᱨᱮᱱ᱾ ᱦᱮᱨᱤᱴᱮᱡᱽ ᱴᱨᱮᱱ ᱛᱮᱞᱮ ᱦᱮᱡ ᱮᱱᱟ ᱟᱨ ᱟᱹᱰᱤ ᱨᱟᱹᱥᱠᱟᱹ ᱵᱩᱡᱷᱟᱹᱣ ᱮᱱᱟ ᱚᱸᱰᱮ᱾ ᱴᱷᱤᱠ ᱜᱮᱭᱟ, ᱛᱟᱦᱚᱞᱮ ᱵᱞᱚᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱤᱫᱴᱤᱡ ᱵᱞᱚᱜ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱳᱠᱮ᱾